ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱜᱮ ᱜᱮ ᱢᱮᱱᱟᱜ ᱯᱮᱭᱟ, ᱛᱚ ᱤᱧ ᱦᱚᱸ ᱵᱷᱟᱜᱮ ᱜᱮ ᱢᱤᱱᱟᱹᱧᱟ᱾ ᱜᱟᱛᱮ ᱠᱚ, ᱤᱧ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱚᱱᱟ ᱫᱚ ᱟᱣᱩᱴ ᱚᱯᱷ ᱥᱴᱮᱴ ᱦᱮᱡ ᱟᱠᱟᱱᱟᱹᱧ 2-3 ᱫᱤᱱ ᱞᱟᱹᱜᱤᱫ᱾ ᱢᱟᱱᱮ ᱡᱟᱦᱟᱸ ᱥᱴᱮᱴ ᱨᱮ ᱤᱧᱤᱧ ᱛᱟᱦᱮᱱ ᱛᱟᱦᱮᱸᱫ, ᱚᱱᱟ ᱠᱷᱚᱡ ᱦᱚᱸ ᱵᱟᱭᱨᱮ᱾ ᱟᱯᱮ ᱠᱚᱢᱮᱱᱴ ᱠᱟᱛᱮ ᱞᱟᱹᱭ ᱯᱮ ᱚᱠᱟ ᱥᱴᱮᱴ ᱨᱮ ᱢᱤᱱᱟᱹᱧᱟ᱾ ᱡᱟᱦᱟᱸ ᱥᱴᱮᱴ ᱫᱚ, ᱪᱮᱫ ᱤᱧ ᱞᱟᱹᱭᱟ, ᱦᱩᱲᱩ ᱡᱟᱹᱥᱛᱤ ᱪᱟᱥ ᱦᱩᱭᱩᱜᱼᱟ, ᱪᱟᱹᱥᱤ ᱠᱮᱱᱫᱨᱤᱠ ᱥᱴᱮᱴ ᱠᱟᱱᱟ ᱢᱤᱫᱴᱟᱝ᱾ ᱚᱱᱱᱟᱱᱱᱚ ᱥᱴᱮᱴ ᱠᱷᱚᱡ ᱦᱚᱸ ᱟᱹᱰᱤ ᱵᱮᱠᱣᱟᱨᱰ ᱵᱚᱱ ᱞᱟᱹᱭ ᱨᱮᱦᱚᱸ, ᱠᱤᱱᱛᱩ ᱱᱚᱣᱟ ᱫᱷᱟᱹᱨᱛᱤ ᱯᱩᱨᱤ ᱨᱮ ᱡᱟᱹᱥᱛᱤ ᱦᱩᱲᱩ ᱱᱚᱰᱮ ᱦᱩᱭᱩᱜᱼᱟ᱾ ᱟᱯᱮ ᱠᱚᱢᱮᱱᱴ ᱠᱟᱛᱮ ᱞᱟᱹᱭ ᱯᱮ ᱚᱠᱟ ᱥᱴᱮᱴ ᱨᱮ, ᱟᱨ 2-3 ᱫᱤᱱ ᱱᱚᱰᱮ ᱜᱮ ᱛᱟᱦᱮᱸ ᱦᱩᱭᱩᱜᱼᱟ᱾ ᱟᱨ ᱱᱚᱣᱟ ᱦᱩᱰᱤᱧ ᱵᱞᱚᱜ ᱨᱮ ᱟᱯᱮ ᱢᱤᱫᱴᱟᱝ ᱟᱯᱰᱮᱴ ᱤᱧ ᱮᱢᱟ ᱯᱮ ᱠᱟᱱᱟ᱾ ᱛᱟᱨ ᱢᱟᱱᱮ ᱡᱟᱦᱟᱸ ᱨᱮ ᱢᱤᱱᱟᱹᱧᱟ, ᱤᱧ ᱢᱟᱛᱚ ᱡᱟᱦᱟᱸ ᱨᱤᱧ ᱛᱟᱦᱮᱱ ᱛᱟᱦᱮᱸᱫ, ᱡᱟᱦᱟᱸ ᱥᱴᱮᱴ ᱨᱮ, ᱚᱱᱟ ᱠᱷᱚᱡ ᱵᱟᱭᱨᱮᱧ ᱩᱰᱩᱠ ᱠᱟᱱᱟ᱾ ᱵᱟᱭᱨᱮ ᱩᱰᱩᱠ ᱠᱟᱛᱮᱫ ᱥᱮᱛᱟᱜ ᱥᱮᱛᱟᱜ ᱠᱟᱹᱴᱤᱡ ᱫᱟᱬᱟ ᱵᱟᱲᱟ ᱦᱮᱡ ᱦᱩᱭ ᱠᱟᱱᱟ ᱡᱟᱦᱟᱸ ᱨᱮ ᱢᱤᱱᱟᱹᱧᱟ᱾ ᱛᱚ ᱱᱚᱰᱮᱱᱟᱜ ᱞᱳᱠᱮᱥᱚᱱ ᱠᱷᱩᱵ ᱵᱤᱭᱩᱴᱤ ᱜᱮᱭᱟ, ᱠᱷᱩᱵ ᱪᱮᱦᱨᱟ ᱜᱮᱭᱟ, ᱚᱱᱟ ᱠᱷᱟᱹᱛᱤᱨ ᱜᱮ ᱠᱟᱹᱴᱤᱡ ᱪᱩᱞᱩᱝ ᱟᱯᱮ ᱠᱚ ᱥᱟᱢᱟᱝ ᱨᱮ ᱟᱯᱰᱮᱴ ᱤᱧ ᱮᱢᱟ ᱯᱮ ᱠᱟᱱᱟ᱾ ᱛᱚ ᱱᱤᱛᱚᱜ ᱵᱟᱡᱟᱜ ᱠᱟᱱᱟ ᱛᱤᱱᱟᱹᱜ, ᱳᱭ 7ᱴᱟ ᱜᱟᱱ ᱵᱟᱡᱟᱜ ᱠᱟᱱᱟ᱾ 7ᱴᱟ ᱥᱚᱢᱚᱭᱤᱧ ᱦᱮᱡ ᱟᱠᱟᱱᱟ᱾ ᱵᱮᱲᱟ ᱦᱚᱸᱭ ᱨᱟᱠᱟᱵ ᱟᱠᱟᱱᱟ, ᱠᱷᱩᱵ ᱛᱮᱡᱽ ᱥᱤᱛᱩᱝ᱾ ᱟᱨ ᱡᱟᱦᱟᱸ ᱞᱳᱠᱮᱥᱚᱱ ᱨᱮ ᱢᱤᱱᱟᱹᱧᱟ, ᱚᱱᱟ ᱠᱷᱚᱡ ᱠᱟᱹᱴᱤᱡ ᱪᱩᱞᱩᱝ 500 ᱢᱤᱴᱟᱨ ᱜᱟᱱ ᱡᱷᱟᱹᱞᱤᱧ ᱦᱮᱡ ᱟᱠᱟᱱᱟ᱾ ᱱᱚᱰᱮ ᱠᱷᱚᱡ ᱜᱮ ᱵᱷᱤᱰᱤᱭᱳ ᱴᱟᱜ ᱤᱧ ᱥᱩᱴᱮᱜᱼᱟ᱾ ᱛᱚ ᱟᱯᱰᱮᱴ ᱤᱧ ᱮᱢᱟ ᱯᱮ ᱛᱟᱵᱚᱱᱟ ᱡᱮ ᱟᱯᱮ ᱠᱷᱚᱱ ᱦᱚᱸ ᱡᱟᱦᱟᱸ ᱠᱚᱨᱮ ᱡᱩᱫᱤ ᱫᱟᱬᱟᱱ ᱯᱮ ᱪᱟᱞᱟᱜᱼᱟ, ᱫᱟᱬᱟᱱ ᱦᱩᱭᱩᱜ ᱠᱟᱱᱟ ᱢᱤᱫᱴᱟᱝ ᱟᱢᱟᱜ ᱮᱠᱥᱯᱤᱨᱤᱭᱮᱱᱥ ᱜᱮᱱ ᱨᱮᱭᱟᱜ ᱢᱤᱫᱴᱟᱝ ᱢᱟᱫᱽᱫᱷᱚᱢ ᱠᱟᱱᱟ᱾ ᱚᱱᱟ ᱠᱷᱟᱹᱛᱤᱨ ᱥᱚᱢᱚᱭ ᱠᱚ ᱡᱩᱫᱤ ᱯᱮ ᱧᱟᱢᱟ, ᱫᱟᱬᱟᱱ ᱫᱚ ᱚᱛᱤ ᱚᱵᱚᱥᱥᱳᱭ ᱪᱟᱞᱟᱜ ᱛᱟᱵᱚᱱ ᱯᱮ ᱡᱟᱦᱟᱸ ᱠᱚᱨᱮ ᱜᱮ᱾ ᱚᱱᱠᱟᱜᱮ 2-3 ᱫᱤᱱ ᱨᱮᱭᱟᱜ ᱴᱩᱨ ᱦᱮᱡ ᱦᱩᱭ ᱠᱟᱱᱟ᱾ ᱛᱚ ᱱᱚᱣᱟ ᱞᱳᱠᱮᱥᱚᱱ ᱠᱟᱹᱴᱤᱡ ᱤᱧ ᱫᱮᱠᱷᱟᱣ ᱟᱯᱮᱭᱟ, ᱤᱱᱟᱹᱜᱮ ᱵᱞᱚᱜ ᱨᱮᱭᱟᱜ ᱢᱩᱞ ᱤᱭᱟᱹ ᱫᱚ᱾ ᱛᱚ ᱤᱧ ᱡᱟᱦᱟᱸ ᱞᱳᱠᱮᱥᱚᱱ ᱨᱮ ᱢᱤᱱᱟᱹᱧᱟ, ᱟᱹᱰᱤ ᱵᱤᱭᱩᱴᱤᱯᱷᱩᱞ ᱞᱳᱠᱮᱥᱚᱱ᱾ ᱚᱱᱟ ᱫᱚ ᱦᱟᱱᱮ ᱦᱟᱱᱟ ᱫᱷᱟᱨᱮ ᱵᱤᱨ ᱧᱮᱞᱮᱫᱼᱟ ᱯᱮ, ᱚᱱᱟ ᱵᱤᱨ ᱦᱟᱱᱟ ᱫᱷᱟᱨᱮ ᱨᱮᱜᱮ ᱤᱧ ᱢᱤᱱᱟᱹᱧᱟ᱾ ᱵᱤᱨ ᱠᱷᱚᱡ, ᱢᱟᱱᱮ ᱵᱤᱨ ᱫᱚ ᱵᱟᱝ ᱠᱟᱱᱟ, ᱯᱚᱴᱟᱥ ᱵᱤᱨ, ᱚᱱᱟ ᱫᱷᱟᱨᱮ, ᱦᱟᱱᱟ ᱫᱷᱟᱨᱮ ᱨᱮ ᱤᱧᱟᱹᱜ ᱞᱳᱠᱮᱥᱚᱱ᱾ ᱛᱚ ᱚᱱᱟ ᱵᱤᱨ ᱠᱷᱚᱡ ᱢᱤᱫᱴᱟᱝ ᱦᱚᱨ ᱦᱮᱡ ᱟᱠᱟᱱᱟ, ᱚᱱᱟ ᱦᱚᱨ ᱛᱮᱢ ᱦᱮᱡ ᱞᱮᱱ ᱠᱷᱟᱡ ᱜᱮ ᱛᱟᱞᱟ ᱨᱮᱫᱚ ᱪᱟᱥᱵᱟᱥ ᱦᱩᱭᱩᱜ ᱠᱟᱱᱟ, ᱢᱟᱱᱮ ᱦᱩᱲᱩ ᱠᱚ ᱪᱟᱥ ᱦᱩᱭᱩᱜ ᱠᱟᱱᱟ᱾ ᱧᱮᱞ ᱛᱟᱵᱚᱱ ᱯᱮ, ᱱᱚᱜᱼᱚᱭ ᱠᱮᱱᱮᱞ, ᱛᱟᱨᱯᱚᱨᱮ ᱱᱚᱣᱟ ᱦᱩᱲᱩ ᱪᱟᱥ ᱦᱩᱭᱩᱜ ᱠᱟᱱᱟ, ᱱᱚᱜᱼᱚᱭ ᱜᱚᱵᱷᱢᱮᱱᱴ ᱨᱮᱭᱟᱜ ᱠᱮᱱᱮᱞ ᱢᱮᱱᱟᱜᱼᱟ, ᱦᱟᱱᱟ ᱫᱷᱟᱨᱮ ᱨᱮ ᱪᱟᱥ ᱦᱩᱭᱩᱜ ᱠᱟᱱᱟ᱾ ᱛᱟᱨᱯᱚᱨ ᱱᱚᱜᱼᱚ ᱱᱚᱣᱟ ᱢᱤᱫᱴᱮᱱ ᱨᱟᱥᱛᱟ ᱯᱮ ᱧᱮᱞᱮᱫᱼᱟ ᱥᱮ, ᱱᱚᱣᱟ ᱨᱟᱥᱛᱟ ᱫᱚ ᱧᱮᱞ ᱢᱮ, ᱢᱟᱱᱮ ᱟᱯᱮ ᱯᱮ ᱤᱭᱟᱹ ᱫᱟᱲᱮᱭᱟᱜ ᱠᱟᱱᱟ, ᱢᱟᱱᱮ ᱠᱟᱱᱮᱠᱥᱚᱱ ᱫᱟᱲᱮᱭᱟᱜ ᱠᱟᱱᱟ ᱯᱮ ᱠᱤ ᱚᱱᱟ ᱵᱤᱨ ᱟᱨ ᱱᱟᱣᱟ ᱵᱤᱨ, ᱚᱱᱟ ᱨᱮᱭᱟᱜ ᱢᱟᱫᱽᱫᱷᱚᱢ, ᱢᱟᱱᱮ ᱡᱳᱜᱟᱡᱳᱜᱽ ᱨᱮᱭᱟᱜ ᱢᱟᱫᱽᱫᱷᱚᱢ ᱫᱚ ᱦᱩᱭᱩᱜ ᱠᱟᱱᱟ ᱱᱚᱜᱼᱚ ᱱᱚᱣᱟ ᱨᱟᱥᱛᱟ᱾ ᱱᱚᱣᱟ ᱨᱟᱥᱛᱟ ᱛᱮ ᱠᱟᱱᱮᱠᱥᱚᱱ ᱦᱩᱭᱩᱜᱼᱟ᱾ ᱛᱚ ᱚᱱᱮ ᱯᱚᱴᱟᱥ ᱵᱤᱨ ᱦᱟᱱᱟ ᱫᱷᱟᱨᱮ ᱨᱮ ᱤᱧᱟᱹᱜ ᱞᱳᱠᱮᱥᱚᱱ, ᱚᱸᱰᱮᱧ ᱛᱟᱦᱮᱱ ᱠᱟᱱᱟ᱾ ᱟᱨ ᱱᱚᱜᱼᱚ ᱱᱚᱣᱟ ᱫᱷᱟᱨᱮ ᱨᱮᱱ ᱦᱚᱸ ᱦᱩᱲᱩ ᱪᱟᱥ, ᱱᱟᱣᱟ ᱫᱷᱟᱨᱮ ᱨᱮᱱ ᱦᱚᱸ ᱦᱩᱲᱩ ᱪᱟᱥ, ᱟᱨ ᱛᱟᱞᱟᱛᱮ ᱢᱤᱫᱴᱟᱝ ᱠᱮᱱᱮᱞ, ᱜᱚᱵᱷᱢᱮᱱᱴ ᱠᱮᱱᱮᱞ ᱪᱟᱞᱟᱜ ᱠᱟᱱᱟ᱾ ᱟᱨ ᱱᱚᱣᱟ ᱫᱚ ᱱᱤᱛᱚᱜ ᱫᱚ ᱦᱩᱲᱩ ᱠᱚ ᱡᱷᱚᱛᱚ ᱠᱚ ᱜᱮᱫ ᱟᱠᱟᱫᱼᱟ, ᱛᱚ ᱩᱱᱟᱹᱜ ᱵᱤᱭᱩᱴᱤ ᱵᱟᱝ ᱧᱮᱞᱚᱜ ᱠᱟᱱᱟ᱾ ᱡᱚᱠᱷᱚᱱ ᱥᱚᱵᱩᱡ ᱜᱷᱮᱨᱟᱣ ᱛᱟᱦᱮᱱᱟ, ᱛᱟᱞᱟᱛᱮ ᱦᱚᱨ, ᱟᱨ ᱱᱚᱣᱟ ᱦᱚᱨ ᱪᱟᱞᱟᱣ ᱠᱟᱱᱟ ᱯᱩᱨᱟᱹ ᱵᱤᱨ, ᱯᱩᱨᱟᱹ ᱱᱚᱣᱟ ᱱᱟᱣᱟ ᱵᱤᱨ ᱟᱨ ᱦᱟᱱᱟ ᱵᱤᱨ ᱠᱟᱱᱮᱠᱥᱚᱱᱚᱜ ᱠᱟᱱᱟ᱾ ᱚᱱᱟ ᱫᱚ ᱦᱩᱭᱩᱜ ᱠᱟᱱᱟ ᱥᱟᱨᱡᱚᱢ ᱵᱤᱨ, ᱱᱚᱣᱟ ᱫᱚ ᱦᱩᱭᱩᱜ ᱠᱟᱱᱟ ᱯᱚᱴᱟᱥ ᱵᱤᱨ, ᱟᱨ ᱟᱹᱛᱩ ᱫᱚ ᱦᱩᱭᱩᱜ ᱠᱟᱱᱟ ᱦᱟᱱᱟ ᱫᱷᱟᱨᱮ ᱨᱮ᱾ ᱟᱨ ᱱᱚᱣᱟ ᱫᱷᱟᱨᱮ ᱱᱚᱜᱼᱚᱭ ᱜᱚᱵᱷᱢᱮᱱᱴ ᱠᱮᱱᱮᱞ, ᱦᱟᱱᱟ ᱫᱷᱟᱨᱮ ᱯᱩᱠᱷᱨᱤ ᱢᱮᱱᱟᱜᱼᱟ, ᱢᱟᱱᱮ ᱥᱳ ᱵᱤᱭᱩᱴᱤᱯᱷᱩᱞ ᱞᱟᱹᱭ ᱜᱟᱱᱚᱜᱼᱟ ᱱᱮᱪᱟᱨ᱾ ᱛᱚ ᱱᱮᱪᱟᱨ ᱥᱟᱞᱟᱜ ᱠᱟᱱᱮᱠᱥᱚᱱ ᱦᱚᱸ ᱛᱟᱦᱮᱱ ᱛᱟᱵᱚᱱ ᱯᱮ᱾ ᱱᱮᱪᱟᱨ ᱡᱚᱛᱚ ᱟᱵᱚ ᱵᱚᱱ ᱢᱚᱰᱟᱨᱱᱟᱭᱡᱮᱥᱚᱱᱚᱜ ᱠᱟᱱᱟ, ᱱᱮᱪᱟᱨ ᱡᱷᱚᱛᱚ ᱵᱚᱱ ᱦᱤᱲᱤᱧ ᱪᱟᱵᱟᱭᱮᱫᱼᱟ᱾ ᱚᱱᱟ ᱠᱷᱟᱹᱛᱤᱨ ᱡᱚᱠᱷᱚᱱ ᱠᱷᱩᱵ ᱠᱟᱹᱢᱤ ᱠᱟᱹᱢᱤᱛᱮ ᱡᱷᱚᱛᱚ ᱦᱚᱲᱟᱜ ᱡᱤᱵᱚᱱ ᱨᱮᱜᱮ ᱡᱚᱠᱷᱚᱱ ᱢᱤᱫᱴᱮᱱ ᱥᱴᱨᱮᱥ ᱦᱤᱡᱩᱜᱼᱟ ᱠᱟᱹᱢᱤ ᱨᱮ, ᱩᱱ ᱥᱚᱢᱚᱭ ᱟᱯᱮ ᱯᱮ ᱪᱮᱥᱴᱟᱭᱟ ᱱᱮᱪᱟᱨ ᱥᱟᱞᱟᱜ ᱠᱟᱱᱮᱠᱥᱚᱱ ᱥᱮ ᱟᱣᱩᱴ ᱚᱯᱷ ᱢᱟᱱᱮ city, out of state, out of home ᱥᱮᱱ ᱠᱟᱛᱮᱫ ᱠᱟᱹᱴᱤᱡ ᱱᱮᱪᱟᱨ ᱥᱟᱞᱟᱜ ᱠᱟᱱᱮᱠᱥᱚᱱᱚᱜ ᱛᱟᱵᱚᱱ ᱯᱮ᱾ ᱱᱮᱪᱟᱨ ᱟᱵᱚ ᱡᱷᱚᱛᱚ ᱠᱤᱪᱷᱩᱭ ᱮᱢᱟᱵᱚᱱ ᱠᱟᱱᱟ, ᱵᱤᱱᱤᱢᱚᱭ ᱛᱮᱫᱚ ᱪᱮᱫ ᱦᱚᱸ ᱵᱟᱭ ᱦᱟᱛᱟᱣᱟ, ᱠᱤᱱᱛᱩ ᱱᱮᱪᱟᱨ ᱟᱵᱚ ᱪᱮᱫ ᱞᱮᱠᱟ ᱵᱷᱟᱵᱮ ᱵᱚᱱ ᱢᱤᱥᱤᱭᱩᱡᱽ ᱮᱫᱟ, ᱟᱵᱚ ᱵᱚᱱ ᱧᱮᱞᱮᱫ ᱜᱮᱭᱟ᱾ ᱛᱚ ᱚᱱᱟᱜᱮ ᱦᱩᱰᱤᱧ ᱧᱚᱜ ᱢᱤᱫᱴᱟᱝ ᱟᱯᱰᱮᱴ ᱤᱧ ᱮᱢᱟᱫ ᱯᱮᱭᱟ᱾ ᱟᱯᱮ ᱦᱚᱸ ᱢᱟᱱᱮ ᱢᱳᱴᱤᱵᱷᱮᱥᱚᱱ ᱠᱟᱛᱷᱟ ᱜᱤᱧ ᱞᱟᱹᱭ ᱟᱯᱮᱭᱟ᱾ ᱛᱚ ᱛᱮᱦᱮᱧᱟᱜ ᱢᱳᱴᱤᱵᱷᱮᱥᱚᱱ ᱫᱚ ᱱᱤᱭᱟᱹ ᱜᱤᱧ ᱞᱟᱹᱭ ᱟᱵᱚᱱᱟ ᱡᱮ ᱠᱟᱹᱢᱤ ᱠᱟᱹᱢᱤ ᱛᱮ ᱡᱩᱫᱤ ᱵᱚᱱ ᱞᱟᱸᱜᱟᱜ ᱠᱷᱟᱡ ᱫᱚ, ᱛᱟᱦᱚᱞᱮ ᱟᱯᱮ ᱦᱚᱸ ᱠᱟᱹᱴᱤᱡ ᱪᱩᱞᱩᱝ ᱱᱮᱪᱟᱨ ᱥᱟᱞᱟᱜ ᱠᱟᱱᱮᱠᱥᱚᱱᱚᱜ ᱯᱮ᱾ ᱤᱧ ᱦᱚᱸ ᱡᱮᱢᱚᱱᱤᱧ ᱦᱮᱡ ᱟᱠᱟᱱᱟ, ᱟᱯᱮ ᱦᱚᱸ ᱦᱤᱡᱩᱜ ᱯᱮ᱾ ᱡᱤᱵᱚᱱ ᱫᱚ ᱢᱟᱱᱮ ᱱᱚᱝᱠᱟ ᱠᱟᱛᱮᱫ ᱜᱮ ᱞᱟᱦᱟ ᱤᱫᱤ ᱦᱩᱭᱩᱜᱼᱟ᱾ ᱟᱨ ᱱᱟᱣᱟ ᱫᱷᱟᱨᱮ ᱟᱫᱚ ᱵᱤᱨ ᱥᱮᱫ ᱫᱚ ᱵᱟᱹᱧ ᱪᱟᱞᱟᱜᱼᱟ, ᱤᱧ ᱦᱚᱸ ᱥᱮᱛᱟᱜ ᱥᱮᱛᱟᱜ ᱤᱧ ᱦᱮᱡ ᱟᱠᱟᱱᱟ᱾ ᱟᱨ ᱨᱩᱣᱟᱹᱲ ᱪᱟᱞᱟᱜ ᱟᱹᱧ ᱤᱧᱟᱹᱜ ᱞᱳᱠᱮᱥᱚᱱ ᱛᱮ, ᱛᱟᱨᱯᱚᱨᱮ ᱚᱸᱰᱮ ᱠᱷᱚᱡ ᱟᱨ ᱠᱚᱢᱮᱱᱴ ᱠᱟᱛᱮ ᱞᱟᱹᱭ ᱯᱮ ᱤᱧ ᱚᱠᱟ ᱥᱴᱮᱴ ᱨᱮ ᱢᱤᱱᱟᱹᱧᱟ᱾ ᱟᱨ ᱟᱯᱮ ᱦᱚᱸ ᱪᱟᱞᱟᱜ ᱛᱟᱵᱚᱱ ᱯᱮ, ᱱᱮᱪᱟᱨ ᱥᱟᱞᱟᱜ ᱠᱟᱱᱮᱠᱴᱚᱜ ᱛᱟᱵᱚᱱ ᱯᱮ᱾ ᱴᱷᱤᱠ ᱜᱮᱭᱟ, ᱛᱮᱦᱮᱧᱟᱜ ᱢᱤᱱᱤ ᱵᱞᱚᱜ ᱫᱚ ᱱᱚᱰᱮ ᱜᱮ ᱢᱩᱪᱟᱹᱫᱚᱜ ᱠᱟᱱᱟ᱾ ᱟᱨᱦᱚᱸ ᱵᱚᱱ ᱧᱟᱯᱟᱢᱟ ᱱᱟᱣᱟ ᱴᱚᱯᱤᱠ ᱟᱛᱮᱫ, ᱱᱟᱣᱟ ᱠᱟᱹᱦᱱᱤ ᱟᱛᱮᱫ᱾ ᱟᱨ ᱴᱷᱤᱠ ᱜᱮᱭᱟ, ᱡᱷᱚᱛᱚ ᱠᱚᱜᱮ ᱠᱷᱩᱵ ᱵᱷᱟᱹᱜᱤ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ, ᱡᱚᱭ ᱦᱤᱱᱫ, ᱡᱚᱭ ᱵᱷᱟᱨᱚᱛ᱾